ᱱᱤᱭᱟᱹ ᱵᱷᱤᱰᱤᱭᱳ ᱚᱠᱟ ᱦᱤᱞᱳᱜ ᱵᱷᱟᱭᱨᱟᱞ ᱠᱟᱱᱟ ᱥᱮ ᱚᱠᱟ ᱦᱤᱞᱳᱜ ᱠᱚ ᱟᱯᱞᱳᱰ ᱠᱟᱫᱟ ᱯᱷᱮᱥᱵᱩᱠ ᱨᱮ ᱨᱤᱞᱤ ᱨᱮᱱᱟᱜ, ᱤᱱᱟᱹᱜ ᱰᱷᱮᱨ ᱠᱨᱤᱭᱮᱴᱟᱨ ᱠᱚ ᱵᱮᱱᱟᱣ ᱠᱟᱫᱟ, ᱠᱟᱹᱴᱤᱡ ᱠᱷᱚᱱ ᱠᱟᱹᱴᱤᱡ, ᱞᱟᱹᱴᱩ ᱠᱷᱚᱱ ᱞᱟᱹᱴᱩ ᱠᱚ᱾ ᱟᱵᱚ ᱥᱟᱱᱛᱟᱞ ᱥᱚᱢᱟᱡᱽ ᱪᱟᱵᱟᱭ ᱞᱟᱹᱜᱤᱫ ᱛᱮᱫᱚ ᱛᱤᱦᱤᱧ ᱥᱟᱱᱛᱟᱞ ᱥᱚᱢᱟᱡᱽ ᱜᱮ ᱨᱮᱰᱤ ᱨᱮ ᱢᱮᱱᱟᱜ ᱠᱚᱣᱟ, ᱛᱤᱸᱜᱩ ᱨᱮ ᱢᱮᱱᱟᱜ ᱠᱚᱣᱟ᱾ ᱪᱮᱠᱟᱛᱮ ᱥᱟᱱᱛᱟᱞ ᱥᱚᱢᱟᱡᱽ ᱡᱚᱢ ᱦᱩᱭᱩᱜᱼᱟ, ᱪᱟᱵᱟᱭ ᱦᱩᱭᱩᱜᱼᱟ, ᱠᱷᱚᱛᱚᱢ ᱦᱩᱭᱩᱜᱼᱟ, ᱚᱱᱟ ᱤᱱᱛᱮᱡᱟᱨ ᱛᱟᱺᱜᱤ ᱛᱟᱲᱟᱜ ᱨᱮ ᱢᱮᱱᱟᱜ ᱠᱚᱣᱟ ᱥᱟᱱᱛᱟᱞ ᱥᱚᱢᱟᱡᱽ ᱨᱮᱱ ᱡᱟᱦᱟᱸᱭ ᱰᱩᱯᱞᱤᱠᱮᱴ ᱥᱟᱱᱛᱟᱞ, ᱩᱱᱠᱩ ᱫᱚ᱾ ᱡᱟᱦᱟᱸ ᱯᱟᱹᱦᱤᱞ ᱨᱮ ᱠᱩᱲᱤ ᱜᱤᱫᱽᱨᱟᱹ ᱵᱚᱱ ᱧᱮᱞ ᱠᱮᱫᱮᱭᱟ, ᱩᱱᱤ ᱦᱚᱸ ᱱᱟᱦᱟᱜ ᱢᱤᱫᱴᱟᱝ ᱥᱟᱱᱛᱟᱞ ᱥᱚᱢᱟᱡᱽ ᱨᱮᱱ ᱫᱚ ᱵᱟᱝ ᱠᱟᱱᱟᱭ, ᱩᱱᱤ ᱫᱚ ᱰᱩᱯᱞᱤᱠᱮᱴ ᱥᱟᱱᱛᱟᱞ ᱥᱚᱢᱟᱡᱽ ᱨᱮᱱ ᱠᱟᱱᱟᱭ᱾ ᱱᱚᱝᱠᱟ ᱵᱟᱰᱟᱭ ᱧᱟᱢᱚᱜ ᱠᱟᱱᱟ ᱡᱮ ᱱᱩᱠᱩ ᱫᱚᱠᱚ FIR ᱦᱚᱪᱚ ᱠᱟᱱᱟ᱾ ᱮᱠᱥᱮᱱ ᱦᱟᱛ ᱡᱟᱹᱨᱩᱲ ᱠᱟᱱᱟ, ᱠᱟᱨᱚᱱ ᱪᱮᱫᱟᱜ ᱥᱮ ᱵᱚᱭᱦᱟ, ᱟᱨ ᱵᱟᱠᱷᱟᱱ ᱱᱩᱠᱩ ᱵᱟᱝᱠᱚ ᱟᱹᱠᱤᱞᱚᱜᱼᱟ᱾ ᱟᱵᱚᱣᱟᱜ ᱡᱟᱦᱟᱸ ᱴᱨᱮᱰᱤᱥᱚᱱᱟᱞ ᱰᱨᱮᱥ ᱠᱟᱱ ᱛᱟᱵᱚᱱᱟ, ᱥᱮ ᱟᱵᱚᱣᱟᱜ ᱡᱟᱦᱟᱸ ᱠᱟᱞᱪᱟᱨ ᱠᱟᱱ ᱛᱟᱵᱚᱱᱟ, ᱥᱮ ᱟᱵᱚᱣᱟᱜ ᱨᱤᱛᱤ ᱨᱮᱣᱟᱡᱽ ᱥᱤᱥᱴᱮᱢ ᱠᱟᱱ ᱛᱟᱵᱚᱱᱟ, ᱚᱱᱟ ᱪᱮᱛᱟᱱ ᱨᱮ ᱱᱩᱠᱩ ᱠᱚ ᱠᱷᱮᱞᱣᱟᱲᱮᱫ ᱠᱟᱱᱟ᱾ ᱱᱚᱰᱮ ᱢᱟ ᱫᱤᱠᱩ ᱢᱤᱰᱤᱭᱟ ᱢᱟ ᱵᱟᱪᱚᱝ ᱠᱚ ᱠᱚᱵᱷᱟᱨ ᱞᱟᱦᱟ ᱠᱟᱜ, ᱥᱮ ᱫᱤᱠᱩ ᱢᱟ ᱥᱟᱵ ᱠᱟᱛᱮ ᱵᱟᱠᱚ ᱵᱮᱱᱟᱣ ᱞᱟᱦᱟ ᱠᱟᱜ, ᱟᱵᱚ ᱥᱟᱱᱛᱟᱞ ᱠᱚ ᱵᱮᱱᱟᱣ ᱠᱟᱫᱟ᱾ ᱠᱚᱢ ᱥᱮ ᱠᱚᱢ ᱚᱱᱟ 1 ᱢᱤᱞᱤᱭᱚᱱ ᱠᱷᱚᱱ ᱯᱟᱥᱮᱡ ᱪᱮᱛᱟᱱ ᱜᱮ ᱦᱚᱲ ᱵᱷᱤᱰᱤᱭᱳ ᱠᱚ ᱵᱮᱱᱟᱣ ᱠᱟᱫᱟ᱾ ᱟᱨᱮ ᱥᱟᱹᱨᱤ ᱠᱟᱛᱷᱟ ᱜᱮ ᱞᱟᱹᱭ ᱢᱮᱥᱮ, ᱪᱮ ᱵᱚᱞᱮ ᱟᱢ ᱵᱤᱸᱫᱤᱱ ᱥᱚᱢᱟᱡᱽ ᱥᱮ ᱥᱟᱨᱱᱟ ᱥᱚᱢᱟᱡᱽ ᱥᱮ ᱥᱟᱹᱨᱤ ᱥᱚᱢᱟᱡᱽ ᱟᱢᱮᱢ ᱵᱤᱨᱳᱫᱟᱜ ᱠᱟᱱᱟ? ᱥᱟᱹᱨᱤ ᱥᱟᱹᱨᱤ ᱞᱟᱹᱭ ᱜᱚᱫ ᱠᱟᱢ ᱥᱮ᱾ ᱩᱱᱟᱹᱜ ᱦᱟᱱᱠᱟᱛᱮ ᱱᱷᱟᱝᱠᱟᱛᱮ ᱡᱤᱞᱟᱹᱯᱤ ᱞᱮᱠᱟ ᱪᱮᱫᱟᱜ ᱮᱢ ᱯᱮᱪᱟᱣ ᱫᱟ ᱠᱟᱛᱷᱟ? ᱜᱟᱛᱮ ᱠᱚᱧ ᱞᱟᱹᱭ ᱯᱮ ᱠᱟᱱᱟ, ᱪᱮ ᱵᱚᱞᱮ ᱱᱩᱭ ᱡᱟᱦᱟᱸ ᱠᱩᱲᱤ ᱜᱤᱫᱽᱨᱟᱹ ᱯᱮ ᱧᱮᱞ ᱠᱮᱫᱮᱭᱟ, ᱱᱩᱭ ᱫᱚ ᱱᱟᱦᱟᱜ ᱢᱤᱫᱴᱟᱝ ᱠᱚᱱᱵᱷᱟᱨᱴᱮᱰ ᱥᱟᱱᱛᱟᱞ ᱠᱟᱱᱟᱭ, ᱤᱥᱟᱹᱭ ᱥᱟᱱᱛᱟᱞ ᱠᱟᱱᱟᱭ᱾ ᱛᱚᱵᱮ ᱱᱩᱭ ᱵᱟᱭ ᱠᱷᱚᱡᱚᱜ ᱠᱟᱱᱟ ᱡᱮ ᱨᱟᱱᱤᱠᱚᱴᱟ ᱠᱚᱞᱮᱡᱽ ᱨᱮ ᱡᱟᱦᱟᱸ ᱯᱳᱥᱴᱟᱨ ᱥᱮ ᱵᱷᱤᱰᱤᱭᱳ ᱵᱷᱟᱭᱨᱟᱞ ᱟᱠᱟᱱᱟ, ᱚᱱᱟ ᱟᱵᱚ ᱵᱚᱱ ᱵᱮᱱᱟᱣ ᱢᱟ᱾ ᱠᱟᱨᱚᱱ ᱪᱮᱫᱟᱜ ᱥᱮ ᱱᱩᱭ ᱚᱱᱟᱭ ᱥᱟᱯᱳᱨᱴᱟᱜ ᱠᱟᱱᱟ, ᱱᱩᱭ ᱚᱱᱟᱭ ᱥᱟᱯᱳᱨᱴᱟᱜ ᱠᱟᱱᱟ᱾ ᱛᱤᱦᱤᱧ ᱥᱟᱶᱛᱮ ᱱᱚᱣᱟ ᱦᱚᱸᱭ ᱢᱮᱱᱫᱟ ᱡᱮ ᱵᱚᱞᱮ ᱛᱤᱦᱤᱧ ᱟᱵᱚ ᱥᱟᱱᱛᱟᱞ ᱜᱮᱵᱚᱱ ᱵᱮᱱᱟᱣ ᱮᱫᱟ ᱪᱮᱫᱟᱜ? ᱫᱤᱠᱩ ᱫᱚ ᱪᱮᱫᱟᱜ ᱵᱟᱠᱚ ᱵᱮᱱᱟᱣ ᱮᱫᱟ? ᱛᱚ ᱱᱚᱣᱟ ᱨᱮᱱᱟᱜ ᱮᱱᱥᱟᱨ, ᱱᱚᱣᱟ ᱨᱮᱱᱟᱜ ᱡᱚᱵᱟᱵ ᱱᱚᱣᱟ ᱵᱷᱤᱰᱤᱭᱳ ᱨᱮ ᱛᱤᱦᱤᱧ ᱩᱱᱤ ᱵᱚᱱ ᱮᱢᱟᱭᱟ᱾ ᱥᱟᱶᱛᱮ ᱱᱚᱣᱟ ᱦᱚᱸᱵᱚᱱ ᱵᱟᱲᱟᱭᱟ ᱡᱮ ᱵᱚᱞᱮ ᱡᱟᱦᱟᱸᱭ ᱱᱚᱝᱠᱟᱱ ᱜᱟᱞᱟᱛ ᱠᱟᱫᱟᱢ ᱠᱚ ᱨᱟᱠᱟᱵ ᱞᱮᱫᱟ ᱥᱮ ᱜᱟᱞᱟᱛ ᱛᱟᱹᱨᱤᱠᱟᱛᱮ ᱟᱵᱚᱣᱟᱜ ᱥᱚᱢᱟᱡᱽ ᱚᱯᱚᱢᱟᱱ ᱞᱮᱫᱟ ᱠᱚ, ᱵᱚᱫᱱᱟᱢ ᱨᱮᱱᱟᱜ ᱠᱚ ᱠᱳᱥᱤᱥᱮᱫ ᱠᱟᱱᱟ, ᱵᱚᱫᱱᱟᱢ ᱪᱩᱠᱟᱹᱣ ᱠᱮᱫᱟ ᱠᱚ, ᱩᱱᱠᱩ ᱪᱮᱛᱟᱱ ᱛᱮ ᱟᱹᱰᱤ ᱢᱟᱨᱟᱝ ᱢᱤᱫᱴᱟᱝ ᱠᱟᱫᱟᱢ ᱨᱟᱠᱟᱵ ᱦᱩᱭ ᱟᱠᱟᱱᱟ᱾ ᱭᱟᱱᱤ ᱠᱤ ᱯᱩᱞᱤᱥ ᱯᱨᱚᱥᱟᱥᱚᱱ ᱟᱭᱤᱱᱤ ᱠᱟᱨᱣᱟᱭ, FIR ᱦᱩᱭ ᱟᱠᱟᱱᱟ, ᱱᱚᱝᱠᱟ ᱵᱟᱲᱟᱭᱚᱜ ᱠᱟᱱᱟ ᱥᱮ ᱟᱸᱡᱚᱢᱚᱜ ᱠᱟᱱᱟ᱾ ᱛᱮᱦᱮᱧ ᱚᱱᱟ ᱦᱚᱸᱵᱚᱱ ᱵᱟᱲᱟᱭᱟ᱾ ᱛᱮᱦᱮᱧ ᱟᱵᱚ ᱫᱟᱵᱟᱣ ᱵᱚᱱ ᱥᱮᱱᱟᱜ ᱠᱚ ᱢᱮᱱᱫᱟ, ᱫᱟᱵᱟᱣ ᱠᱟᱛᱮ ᱫᱚᱦᱚ ᱵᱚᱱ ᱠᱚ ᱢᱮᱱᱮᱫ ᱠᱟᱱᱟ᱾ ᱛᱮᱦᱮᱧ ᱱᱩᱠᱩ ᱰᱩᱯᱞᱤᱠᱮᱴ ᱥᱟᱱᱛᱟᱞ ᱠᱷᱟᱹᱛᱤᱨ ᱛᱮ ᱟᱥᱟᱢ ᱯᱚᱱᱚᱛ ᱨᱮ ST ᱵᱟᱝᱵᱚᱱ ᱧᱟᱢᱮᱫ ᱠᱟᱱᱟ᱾ ᱛᱮᱦᱮᱧ ᱩᱱᱠᱩ ᱡᱟᱵ ᱥᱟᱱᱛᱟᱞᱤ ᱠᱟᱞᱪᱟᱨ ᱢᱚᱫᱽᱫᱷᱮ ᱨᱮ ᱡᱟᱵ ᱤᱥᱟᱹᱭ ᱠᱷᱨᱤᱥᱴᱟᱱᱟᱜ ᱠᱚᱠᱚ ᱵᱷᱚᱨᱟᱣᱮᱫ ᱠᱟᱱᱟ, ᱟᱫᱚ ᱚᱱᱟ ᱠᱚ ᱡᱤᱱᱤᱥ ᱯᱨᱚᱥᱟᱥᱚᱱᱮ ᱧᱮᱞ ᱮᱫᱟ, ᱥᱚᱨᱠᱟᱨᱮ ᱧᱮᱞ ᱮᱫᱟ ᱡᱮ ᱥᱟᱱᱛᱟᱞ ᱠᱚ ᱪᱤᱞᱤ ᱠᱟᱱᱟ ᱢᱮᱱᱛᱮ᱾ ᱡᱟᱵ ᱟᱵᱚ ᱠᱷᱨᱤᱥᱴᱟᱱᱟᱜ ᱵᱚᱱ ᱥᱚᱫᱚᱨᱮᱫ ᱠᱟᱱᱟ, ᱠᱷᱨᱤᱥᱴᱟᱱᱟᱜ ᱵᱚᱱ ᱫᱮᱠᱷᱟᱣᱮᱫ ᱠᱟᱱᱟ᱾ ᱟᱫᱚ ST ᱧᱟᱢᱟᱵᱚᱱ ᱚᱠᱟ ᱠᱷᱚᱱ? ᱪᱤᱠᱟ ᱛᱮᱵᱚᱱ ᱧᱟᱢᱟ? ᱞᱟᱹᱭ ᱯᱮ ᱵᱚᱭᱦᱟ, ᱪᱤᱠᱟ ᱛᱮᱵᱚᱱ ᱧᱟᱢᱟ? ᱛᱮᱦᱮᱧ ᱱᱩᱭ ᱠᱩᱲᱤ ᱜᱤᱫᱽᱨᱟᱹ ᱦᱚᱸ ᱱᱚᱣᱟ ᱜᱮᱭ ᱢᱮᱱᱫᱟ ᱡᱮ ᱵᱚᱞᱮ ᱱᱚᱣᱟ ᱵᱷᱤᱰᱤᱭᱳ ᱵᱟᱵᱚᱱ ᱵᱮᱱᱟᱣ ᱞᱮᱠᱷᱟᱱ ᱵᱟᱝ ᱦᱩᱭᱩᱜᱼᱟ᱾ ᱞᱟᱠᱷᱚ ᱛᱮ, ᱢᱤᱞᱤᱭᱚᱱ ᱛᱮ ᱛᱮᱦᱮᱧ ᱱᱚᱣᱟ ᱵᱷᱤᱰᱤᱭᱳ ᱵᱚᱱ ᱵᱮᱱᱟᱣᱮᱫ ᱠᱟᱱᱟ᱾ ᱫᱤᱠᱩ ᱫᱚ ᱚᱠᱚᱨ ᱠᱚ ᱵᱮᱱᱟᱣ ᱮᱫᱟ? ᱟᱹᱰᱤ ᱛᱮ ᱫᱩᱠ ᱟᱨ ᱵᱷᱟᱵᱽᱱᱟ ᱨᱮᱱᱟᱜ ᱠᱟᱛᱷᱟ ᱠᱟᱱᱟ᱾ ᱟᱵᱚ ᱥᱟᱱᱛᱟᱞ ᱥᱚᱢᱟᱡᱽ ᱪᱟᱵᱟᱭ ᱞᱟᱹᱜᱤᱫ ᱛᱮᱫᱚ ᱛᱮᱦᱮᱧ ᱥᱟᱱᱛᱟᱞ ᱥᱚᱢᱟᱡᱽ ᱜᱮ ᱨᱮᱰᱤ ᱨᱮ ᱢᱮᱱᱟᱜ ᱠᱚᱣᱟ, ᱛᱤᱸᱜᱩ ᱨᱮ ᱢᱮᱱᱟᱜ ᱠᱚᱣᱟ᱾ ᱪᱮᱠᱟᱛᱮ ᱥᱟᱱᱛᱟᱞ ᱥᱚᱢᱟᱡᱽ ᱡᱚᱢ ᱦᱩᱭᱩᱜᱼᱟ, ᱪᱟᱵᱟᱭ ᱦᱩᱭᱩᱜᱼᱟ, ᱠᱷᱚᱛᱚᱢ ᱦᱩᱭᱩᱜᱼᱟ, ᱚᱱᱟ ᱤᱱᱛᱮᱡᱟᱨ ᱛᱟᱺᱜᱤ ᱛᱟᱲᱟᱜ ᱨᱮ ᱢᱮᱱᱟᱜ ᱠᱚᱣᱟ ᱥᱟᱱᱛᱟᱞ ᱥᱚᱢᱟᱡᱽ ᱨᱮᱱ ᱡᱟᱦᱟᱸᱭ ᱰᱩᱯᱞᱤᱠᱮᱴ ᱥᱟᱱᱛᱟᱞ᱾ ᱩᱱᱠᱩ ᱫᱚ ᱡᱟᱦᱟᱸ ᱯᱟᱹᱦᱤᱞ ᱨᱮ ᱠᱩᱲᱤ ᱜᱤᱫᱽᱨᱟᱹ ᱵᱚᱱ ᱧᱮᱞ ᱠᱮᱫᱮᱭᱟ, ᱩᱱᱤ ᱦᱚᱸ ᱱᱟᱦᱟᱜ ᱢᱤᱫᱴᱟᱝ ᱥᱟᱱᱛᱟᱞ ᱥᱚᱢᱟᱡᱽ ᱨᱮᱱ ᱫᱚ ᱵᱟᱝ ᱠᱟᱱᱟᱭ, ᱩᱱᱤ ᱫᱚ ᱰᱩᱯᱞᱤᱠᱮᱴ ᱥᱟᱱᱛᱟᱞ ᱥᱚᱢᱟᱡᱽ ᱨᱮᱱ ᱠᱟᱱᱟᱭ᱾ ᱵᱩᱡᱷᱟᱹᱣ ᱫᱟᱯᱮ? ᱛᱚ ᱱᱚᱣᱟ ᱜᱮ ᱵᱤᱥᱛᱟᱨ ᱵᱷᱟᱵᱮ ᱠᱟᱛᱷᱟ ᱵᱚᱱ ᱜᱟᱞᱢᱟᱨᱟᱜ ᱟᱵᱚᱱ, ᱟᱨᱤᱧ ᱞᱟᱹᱭ ᱟᱯᱮ ᱛᱟᱵᱚᱱᱟ, ᱟᱨ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ᱾ ᱟᱨ ᱚᱱᱟᱛᱮᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱟᱫᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱡᱚᱦᱟᱨ ᱡᱚᱦᱟᱨ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮᱭᱟ ᱯᱮ, ᱟᱨ ᱤᱧ ᱦᱚᱸ ᱯᱮ ᱧᱮᱞ ᱫᱟᱲᱮᱧ ᱠᱟᱱ ᱜᱮᱭᱟ, ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱩᱡᱽ ᱜᱩᱨᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱯᱟᱹᱦᱤᱞ ᱨᱮ ᱤᱱᱴᱨᱳ ᱯᱮ ᱧᱮᱞ ᱠᱮᱫ ᱜᱮᱭᱟ, ᱩᱱᱤ ᱢᱟᱹᱭ ᱜᱤᱫᱽᱨᱟᱹ ᱥᱮ ᱵᱤᱴᱤ ᱜᱤᱫᱽᱨᱟᱹ ᱪᱮᱫ ᱮ ᱢᱮᱱᱮᱫ ᱠᱟᱱᱟ ᱡᱮ ᱵᱷᱤᱰᱤᱭᱳ ᱪᱮᱫᱟᱜ ᱯᱮ ᱵᱮᱱᱟᱣ ᱮᱫᱟ? ᱪᱮᱫᱟᱜ ᱵᱟᱞᱮ ᱵᱮᱱᱟᱣᱟ? ᱪᱮᱫᱟᱜ ᱵᱟᱞᱮ ᱵᱮᱱᱟᱣᱟ? ᱛᱮᱦᱮᱧ ᱟᱯᱮ ᱟᱞᱮᱭᱟᱜ ᱥᱚᱢᱟᱡᱽ ᱯᱮ ᱞᱩᱥᱩ ᱯᱩᱸᱰᱩᱭᱟ, ᱟᱞᱮᱭᱟᱜ ᱠᱟᱞᱪᱟᱨ, ᱟᱞᱮᱭᱟᱜ ᱨᱤᱛᱤ ᱨᱮᱣᱟᱡᱽ ᱨᱮᱱᱟᱜ ᱫᱷᱟᱹᱡᱤᱭᱟᱹ ᱯᱮ ᱩᱲᱟᱹᱣᱟ, ᱟᱨ ᱟᱞᱮ ᱞᱮ ᱛᱷᱤᱨ ᱠᱚᱜᱼᱟ? ᱪᱮᱫ ᱮᱢ ᱦᱩᱫᱤᱥᱚᱜ ᱠᱟᱱᱟ? ᱱᱩᱭ ᱵᱤᱴᱤ ᱜᱤᱫᱽᱨᱟᱹᱣᱟᱜ ᱧᱩᱛᱩᱢ ᱫᱚ ᱱᱟᱦᱟᱜ ᱵᱟᱹᱧ ᱧᱩᱢ ᱮᱫᱟ, ᱡᱟ ᱯᱮ ᱧᱮᱞᱮ ᱠᱟᱱᱟ ᱵᱷᱤᱰᱤᱭᱳ ᱨᱮᱜᱮ ᱧᱮᱞᱮ ᱛᱟᱵᱚᱱ ᱯᱮ, ᱧᱩᱛᱩᱢ ᱫᱚ ᱱᱟᱦᱟᱜ ᱵᱟᱹᱧ ᱧᱩᱢᱮᱫ ᱠᱟᱱᱟ, ᱠᱟᱨᱚᱱ ᱢᱟᱹᱭ ᱠᱟᱱᱟᱭ, ᱵᱤᱴᱤ ᱠᱟᱱᱟᱭ, ᱵᱤᱴᱤ ᱫᱚ ᱥᱚᱱᱢᱟᱱ ᱠᱟᱱᱟ ᱠᱚ, ᱟᱵᱚᱨᱮᱱ ᱥᱚᱢᱟᱡᱽ ᱨᱮᱱ ᱠᱟᱱᱟ ᱠᱚ᱾ ᱛᱚ ᱚᱱᱟ ᱛᱮᱜᱮ ᱱᱟᱦᱟᱜ ᱧᱩᱛᱩᱢ ᱠᱚᱫᱚ ᱵᱟᱹᱧ ᱧᱩᱢᱮᱫ ᱛᱟᱭᱟ᱾ ᱡᱟᱭᱦᱳᱠ, ᱩᱱᱤᱭᱟᱜ ᱡᱟᱦᱟᱸ ᱠᱟᱛᱷᱟ ᱠᱟᱱ ᱛᱟᱭᱟ, ᱵᱷᱤᱰᱤᱭᱳ ᱠᱟᱱ ᱛᱟᱭᱟ, ᱵᱷᱤᱰᱤᱭᱳ ᱢᱟᱫᱽᱫᱷᱚᱢ ᱛᱮᱜᱮ ᱵᱚᱱ ᱵᱩᱡᱷᱟᱹᱣᱟ, ᱧᱩᱛᱩᱢ ᱠᱚᱫᱚ ᱵᱟᱹᱧ ᱧᱩᱢᱟ᱾ ᱛᱚ ᱡᱟᱭᱦᱳᱠ, ᱱᱩᱭ ᱠᱩᱲᱤ ᱜᱤᱫᱽᱨᱟᱹ, ᱵᱤᱴᱤ ᱜᱤᱫᱽᱨᱟᱹ ᱱᱟᱦᱟᱜ ᱱᱚᱝᱠᱟᱭ ᱢᱮᱱ ᱦᱚᱪᱚᱭᱮᱫᱟ, ᱛᱚᱵᱮ ᱥᱟᱹᱨᱤᱜᱮ ᱟᱹᱰᱤ ᱫᱩᱠ ᱟᱨ ᱵᱷᱟᱵᱽᱱᱟ ᱨᱮᱱᱟᱜ ᱠᱟᱛᱷᱟ ᱠᱟᱱᱟ᱾ ᱛᱚᱵᱮ ᱱᱩᱭᱟᱜ ᱠᱟᱛᱷᱟ ᱫᱚ ᱦᱩᱭᱩᱜ ᱠᱟᱱᱟ, ᱟᱠᱚ ᱰᱩᱯᱞᱤᱠᱮᱴ ᱥᱟᱱᱛᱟᱞ ᱫᱚ ᱡᱟᱦᱟᱱᱟᱜ ᱠᱚ ᱵᱟᱹᱲᱤᱡ ᱨᱮᱦᱚᱸ, ᱜᱟᱹᱞᱛᱤ ᱠᱚ ᱠᱟᱹᱢᱤ ᱨᱮᱦᱚᱸ, ᱟᱵᱚ ᱥᱚᱢᱟᱡᱽ ᱨᱮᱱ, ᱟᱵᱚ ᱥᱟᱱᱛᱟᱞ, ᱡᱟᱦᱮᱨ ᱵᱚᱸᱜᱟ ᱥᱟᱱᱛᱟᱞ ᱡᱟᱦᱟᱸᱭ ᱢᱮᱱᱟᱜ ᱵᱚᱱᱟ, ᱟᱵᱚ ᱫᱚ ᱛᱷᱤᱨ ᱨᱮᱵᱚᱱ ᱛᱟᱦᱮᱱ ᱡᱮᱢᱚᱱ᱾ ᱛᱷᱤᱨ ᱨᱮᱵᱚᱱ ᱛᱟᱦᱮᱱ ᱠᱷᱟᱡ ᱪᱮᱫ ᱦᱩᱭᱩᱜᱼᱟ? ᱟᱠᱚᱣᱟᱜ ᱯᱷᱟᱭᱫᱟ ᱦᱩᱭᱩᱜᱼᱟ᱾ ᱛᱤᱦᱤᱧ ᱦᱚᱲ ᱵᱚᱱ ᱡᱟᱜᱽᱨᱚᱠ ᱮᱫ ᱠᱚ ᱠᱷᱟᱡ, ᱦᱚᱲ ᱵᱚᱱ ᱫᱤᱥᱟᱹ ᱟᱠᱚ ᱠᱟᱱ ᱠᱷᱟᱡ, ᱦᱚᱲ ᱵᱚᱱ ᱵᱩᱡᱷᱟᱹᱣ ᱟᱠᱚ ᱠᱟᱱ ᱠᱷᱟᱡ, ᱛᱟᱦᱞᱮ ᱩᱱᱠᱩᱣᱟᱜ ᱞᱩᱠᱥᱟᱱ ᱦᱩᱭᱩᱜᱚᱜ ᱠᱟᱱᱟ᱾ ᱩᱱᱠᱩ ᱦᱚᱲ ᱫᱷᱚᱨᱚᱢ ᱵᱟᱝ ᱠᱚ ᱯᱚᱨᱤᱵᱚᱨᱛᱚᱱ ᱦᱚᱪᱚ ᱟᱠᱚ ᱠᱟᱱᱟ, ᱟᱠᱚᱣᱟᱜ ᱫᱷᱚᱨᱚᱢ ᱛᱮ ᱵᱟᱝ ᱠᱚ ᱤᱫᱤ ᱫᱟᱲᱮ ᱟᱠᱚ ᱠᱟᱱᱟ᱾ ᱱᱚᱣᱟ ᱠᱟᱱ ᱜᱮᱭᱟ ᱥᱟᱹᱨᱤ ᱠᱟᱛᱷᱟ᱾ ᱛᱤᱦᱤᱧ ᱩᱱᱠᱩ ᱠᱚ ᱢᱮᱱᱫᱟ, "ᱪᱮᱫᱟᱜ ᱯᱮ ᱡᱷᱚᱜᱽᱲᱟ ᱦᱚᱪᱚᱭᱮᱫ ᱵᱚᱱᱟ? ᱵᱷᱤᱰᱤᱭᱳ ᱯᱮ ᱵᱮᱱᱟᱣ ᱮᱫᱟ, ᱪᱮᱠᱟᱭ ᱫᱟᱯᱮ, ᱦᱟᱱᱠᱟᱭ ᱫᱟᱯᱮ, ᱱᱟᱝᱠᱟᱭ ᱫᱟᱯᱮ᱾" ᱛᱚ ᱟᱵᱚᱣᱟᱜ ᱞᱟᱹᱠᱛᱤ ᱠᱟᱱᱟ ᱵᱚᱭᱦᱟ, ᱛᱤᱦᱤᱧ ᱵᱷᱤᱰᱤᱭᱳ ᱵᱮᱱᱟᱣ ᱠᱟᱛᱮ ᱫᱤᱥᱚᱢ ᱦᱚᱲ ᱡᱟᱜᱽᱨᱩᱠ ᱠᱚ ᱡᱟᱹᱨᱩᱲ ᱠᱟᱱᱟ, ᱵᱩᱡᱷᱟᱹᱣ ᱠᱚ ᱡᱟᱹᱨᱩᱲ ᱠᱟᱱᱟ ᱡᱮ ᱟᱵᱚᱣᱟᱜ ᱥᱚᱢᱟᱡᱽ ᱪᱮᱫ ᱠᱟᱱᱟ, ᱫᱷᱚᱨᱚᱢ ᱪᱮᱫ ᱠᱟᱱᱟ, ᱡᱟᱹᱛᱤ ᱪᱮᱫ ᱠᱟᱱᱟ, ᱟᱹᱨᱤᱪᱟᱹᱞᱤ ᱥᱤᱥᱴᱮᱢ ᱪᱮᱫ ᱠᱟᱱ ᱛᱟᱵᱚᱱᱟ, ᱥᱟᱱᱟᱢ ᱵᱩᱡᱷᱟᱹᱣ ᱞᱟᱹᱠᱛᱤ ᱠᱟᱱ ᱛᱟᱵᱚᱱᱟ᱾ ᱛᱤᱦᱤᱧ ᱨᱟᱱᱤᱠᱳᱴᱟ ᱠᱚᱞᱮᱡᱽ ᱨᱮ ᱡᱟᱦᱟᱸ ᱜᱷᱚᱴᱚᱱᱟᱴᱟ ᱜᱷᱚᱴᱟᱣᱱᱟ, ᱨᱮᱞᱤ ᱠᱚ ᱫᱚᱦᱚ ᱞᱮᱫᱼᱟ, ᱨᱟᱱᱤᱠᱳᱴᱟ ᱠᱚᱞᱮᱡᱽ ᱨᱮᱱ ᱡᱟᱦᱟᱸ ᱛᱤᱱᱟᱹᱜ ᱜᱮ ᱠᱩᱲᱤ ᱠᱚᱲᱟ ᱢᱮᱱᱟᱜ ᱠᱚᱣᱟ ᱰᱩᱯᱞᱤᱠᱮᱴ ᱥᱟᱱᱛᱟᱞ, ᱱᱩᱠᱩᱣᱟᱜ ᱵᱚᱦᱚᱜ ᱨᱮᱫᱚ ᱜᱩᱨᱤᱡ ᱢᱮᱱᱟᱜᱼᱟ, ᱫᱤᱢᱟᱜᱽ ᱫᱚ ᱵᱟᱹᱱᱩᱜᱼᱟ᱾ ᱡᱩᱫᱤ ᱫᱤᱢᱟᱜᱽ ᱛᱟᱦᱮᱸ ᱠᱚᱜ ᱛᱟᱠᱚᱣᱟ, ᱮᱱᱠᱷᱟᱡ ᱠᱚ ᱵᱩᱡᱷᱟᱹᱣ ᱠᱮᱭᱟ ᱟᱨ ᱠᱚ ᱵᱟᱲᱟᱭ ᱠᱮᱭᱟ ᱡᱮ ᱥᱟᱱᱛᱟᱞᱤ ᱵᱟᱯᱞᱟ ᱵᱤᱦᱟᱹ ᱨᱮᱱᱟᱜ ᱰᱨᱮᱥ ᱫᱚ ᱚᱠᱟᱴᱟᱜ ᱠᱟᱱᱟ᱾ ᱛᱮᱦᱮᱧ ᱚᱸᱰᱮ ᱵᱳᱨᱰ ᱨᱮ, ᱯᱳᱥᱴᱟᱨ ᱨᱮᱠᱚ ᱚᱞ ᱟᱠᱟᱫᱼᱟ ᱡᱚᱭ ᱥᱟᱱᱛᱟᱞ, ᱟᱨ ᱢᱤᱫᱴᱮᱡ ᱵᱳᱨᱰ ᱨᱮᱠᱚ ᱚᱞ ᱟᱠᱟᱫᱼᱟ ᱥᱟᱱᱛᱟᱞᱤ ᱠᱟᱞᱪᱟᱨ, ᱴᱷᱤᱠ ᱜᱮᱭᱟ᱾ ᱛᱚᱵᱮ ᱵᱳᱨᱰ ᱨᱮᱢᱟ ᱱᱚᱝᱠᱟ ᱠᱚ ᱚᱞ ᱟᱠᱟᱫᱼᱟ ᱵᱚᱭᱦᱟ, ᱢᱮᱱᱠᱷᱟᱱ ᱡᱟᱦᱟᱸᱭ ᱵᱟᱹᱦᱩ ᱡᱟᱶᱟᱭ ᱚᱸᱰᱮ ᱠᱚ ᱵᱮᱱᱟᱣ ᱟᱠᱟᱫ ᱠᱤᱱᱟ, ᱥᱟᱱᱛᱟᱞ ᱦᱤᱥᱟᱹᱵ ᱞᱮᱠᱟ ᱛᱮᱫᱚ ᱵᱟᱝᱟ ᱱᱟᱦᱟᱜ, ᱩᱱᱠᱤᱱ ᱫᱚ ᱤᱥᱟᱹᱭ ᱠᱚᱱᱵᱷᱟᱨᱴᱮᱰ ᱵᱟᱹᱦᱩ ᱡᱟᱶᱟᱭ ᱠᱟᱱᱟ ᱠᱤᱱ᱾ ᱥᱟᱱᱛᱟᱞ ᱰᱩᱯᱞᱤᱠᱮᱴ, ᱢᱚᱛᱞᱚᱵ ᱰᱩᱯᱞᱤᱠᱮᱴ ᱥᱟᱱᱛᱟᱞ ᱠᱚᱱᱵᱷᱟᱨᱴᱮᱰ ᱵᱟᱹᱦᱩ ᱡᱟᱶᱟᱭ ᱠᱟᱱᱟ ᱠᱤᱱ ᱩᱱᱠᱤᱱ ᱫᱚ᱾ ᱟᱨ ᱵᱳᱨᱰ ᱨᱮᱫᱚ ᱠᱚ ᱚᱞ ᱟᱠᱟᱫᱼᱟ ᱥᱟᱱᱛᱟᱞᱤ ᱠᱟᱞᱪᱟᱨ᱾ ᱛᱚ ᱱᱚᱣᱟ ᱜᱟᱞᱟᱛ ᱵᱟᱝ ᱠᱟᱱᱟ? ᱟᱹᱰᱤ ᱛᱮ ᱟᱹᱰᱤ ᱢᱟᱨᱟᱝ ᱜᱟᱞᱟᱛ ᱠᱟᱱᱟ᱾ ᱟᱨ ᱱᱩᱠᱩ ᱪᱮᱛᱟᱱ ᱛᱮ FIR ᱦᱚᱸ ᱦᱩᱭ ᱠᱟᱱ ᱜᱮᱭᱟ, ᱵᱩᱡᱷᱟᱹᱣ ᱫᱟᱯᱮ? ᱟᱨ ᱥᱟᱹᱨᱤ ᱠᱟᱛᱷᱟ ᱫᱚ ᱱᱚᱣᱟ ᱠᱟᱱᱟ ᱵᱚᱭᱦᱟ, ᱡᱮ ᱱᱩᱠᱩ ᱡᱟᱦᱟᱸᱭ ᱰᱩᱯᱞᱤᱠᱮᱴ ᱵᱟᱞᱟ ᱢᱮᱱᱟᱜ ᱠᱚᱣᱟ, ᱛᱷᱚᱲᱟ ᱜᱟᱱ ᱦᱚᱸ ᱞᱟᱡᱟᱣ ᱥᱚᱨᱚᱢ ᱵᱚᱞᱮ ᱡᱤᱱᱤᱥ ᱵᱟᱹᱱᱩᱜ ᱛᱟᱠᱚᱣᱟ᱾ ᱪᱮᱫᱟᱜ ᱤᱧ ᱢᱮᱱᱫᱟ ᱱᱚᱣᱟ ᱠᱟᱛᱷᱟ? ᱪᱮᱫᱟᱜ ᱤᱧ ᱢᱮᱱᱫᱟ ᱱᱚᱣᱟ ᱠᱟᱛᱷᱟ? ᱠᱟᱨᱚᱱ ᱦᱩᱭᱩᱜ ᱠᱟᱱᱟ, ᱟᱯᱮ ᱱᱚᱣᱟ ᱥᱟ ᱱᱟᱠᱷᱟ ᱨᱮᱯᱮ ᱧᱮᱞᱮᱫ ᱠᱟᱱᱟ, ᱢᱤᱫᱴᱟᱝ ᱛᱷᱟᱢᱵᱱᱮᱞ ᱯᱳᱥᱴᱟᱨ ᱯᱮ ᱧᱮᱞᱮᱫ ᱠᱟᱱᱟ, ᱟᱨ ᱱᱚᱣᱟ ᱯᱳᱥᱴᱟᱨ ᱨᱮ ᱪᱮᱛᱟᱱ ᱨᱮᱯᱮ ᱧᱮᱞ ᱮᱫᱟ ᱡᱮ ᱵᱚᱞᱮ ᱠᱷᱨᱤᱥᱴᱟᱱ ᱢᱮᱨᱮᱡᱽ, ᱡᱟᱦᱟᱸ ᱯᱮ ᱧᱮᱞᱮᱫ ᱠᱟᱱᱟ, ᱡᱟᱦᱟᱸ ᱞᱟᱦᱟ ᱵᱷᱤᱰᱤᱭᱳ ᱨᱤᱧ ᱩᱫᱩᱜ ᱟᱠᱟᱫ ᱯᱮᱭᱟ, ᱱᱚᱣᱟ ᱫᱚ ᱠᱷᱨᱤᱥᱴᱟᱱ ᱢᱮᱨᱮᱡᱽ ᱵᱚᱞᱮ ᱠᱷᱨᱤᱥᱴᱟᱱ ᱢᱮᱨᱮᱡᱽ ᱨᱮᱱᱟᱜ ᱴᱨᱮᱰᱤᱥᱚᱱᱟᱞ ᱰᱨᱮᱥ ᱠᱟᱱᱟ ᱟᱨᱠᱤ᱾ ᱟᱨ ᱞᱟᱛᱟᱨ ᱱᱟᱠᱷᱟ ᱨᱮ ᱡᱟᱦᱟᱸ ᱯᱮ ᱧᱮᱞᱮᱫ ᱠᱟᱱᱟ, ᱱᱚᱣᱟ ᱫᱚ ᱠᱟᱛᱷᱟᱭ ᱦᱤᱱᱫᱩᱣᱟᱜ ᱠᱟᱱᱟ᱾ ᱟᱫᱚ ᱱᱩᱠᱩ ᱫᱚ ᱪᱮᱫ ᱮᱢ ᱢᱮᱛᱟᱣ ᱠᱚᱣᱟ? ᱛᱮᱦᱮᱧ ᱥᱟᱱᱛᱟᱞᱟᱜ ᱜᱮ ᱚᱠᱟᱴᱟᱜ ᱠᱟᱞᱪᱟᱨ ᱠᱟᱱᱟ, ᱚᱱᱟ ᱜᱮ ᱵᱟᱠᱚ ᱧᱮᱞ ᱴᱷᱤᱠ ᱫᱟᱲᱮᱭᱟᱜ ᱠᱟᱱᱟ᱾ ᱚᱠᱟᱴᱟᱜ ᱰᱩᱯᱞᱤᱠᱮᱴ ᱥᱟᱱᱛᱟᱞᱟᱜ, ᱠᱚᱱᱵᱷᱟᱨᱴᱮᱰ ᱥᱟᱱᱛᱟᱞᱟᱜ ᱠᱟᱱᱟ, ᱚᱱᱟ ᱫᱚᱠᱚ ᱢᱮᱛᱟᱜ ᱠᱟᱱᱟ ᱡᱟᱦᱮᱨ ᱵᱚᱸᱜᱟ ᱥᱟᱱᱛᱟᱞᱟᱜ᱾ ᱟᱨ ᱚᱠᱟᱴᱟᱜ ᱡᱟᱦᱮᱨ ᱵᱚᱸᱜᱟ ᱥᱟᱱᱛᱟᱞᱟᱜ ᱠᱟᱱᱟ, ᱚᱱᱟ ᱫᱚᱠᱚ ᱢᱮᱛᱟᱣ ᱠᱟᱱᱟ ᱦᱤᱱᱫᱩᱣᱟᱜ᱾ ᱟᱫᱚ ᱱᱩᱠᱩ ᱫᱚ ᱪᱤᱞᱤᱢ ᱢᱮᱛᱟᱣ ᱠᱚᱣᱟ? ᱱᱩᱠᱩᱣᱟᱜ ᱵᱚᱦᱚᱜ ᱨᱮ ᱜᱩᱨᱤᱡ ᱵᱟᱝᱠᱷᱟᱡ ᱪᱮᱫ ᱢᱮᱱᱟᱜᱼᱟ? ᱵᱩᱫᱽᱫᱷᱤ ᱫᱚ ᱵᱟᱹᱱᱩᱜᱼᱟ᱾ ᱡᱟᱦᱟᱸ ᱛᱤᱱᱟᱹᱜ ᱜᱮ ᱨᱟᱱᱤᱠᱳᱴᱟ ᱠᱚᱞᱮᱡᱽ ᱨᱮᱱ ᱡᱟᱦᱟᱸ ᱛᱤᱱᱟᱹᱜ ᱠᱩᱲᱤ ᱠᱚᱲᱟ ᱢᱮᱱᱟᱜ ᱠᱚᱣᱟ, ᱩᱱᱠᱩ ᱠᱷᱚᱡ ᱫᱚ ᱱᱩᱠᱩ ᱫᱚ ᱥᱟᱱᱛᱟᱞ ᱨᱮᱱᱟᱜ ᱫᱚ ᱵᱟᱝᱠᱚ ᱯᱟᱲᱦᱟᱣ ᱛᱤᱭᱟᱹᱜ ᱠᱟᱜᱼᱟ, ᱚᱱᱟ ᱠᱟᱨᱚᱱ ᱛᱮ ᱱᱚᱝᱠᱟ ᱠᱚ ᱠᱟᱹᱢᱤᱭᱮᱫᱟ ᱠᱚ᱾ ᱟᱹᱰᱤ ᱛᱮ ᱫᱩᱠ ᱟᱨ ᱵᱷᱟᱵᱽᱱᱟ ᱨᱮᱱᱟᱜ ᱠᱟᱛᱷᱟ ᱠᱟᱱᱟ᱾ ᱟᱨ ᱱᱩᱠᱩ ᱪᱮᱛᱟᱱ ᱛᱮ FIR ᱦᱚᱸ ᱦᱩᱭ ᱟᱠᱟᱱᱟ᱾ ᱚᱠᱚᱭ FIR ᱠᱟᱜᱼᱟ? ᱟᱵᱚ ᱵᱷᱟᱨᱚᱛ ᱫᱤᱥᱚᱢ ᱟᱹᱫᱤᱵᱟᱹᱥᱤ ᱥᱟᱱᱛᱟᱞ ᱥᱴᱩᱰᱮᱱᱴ ᱨᱮᱱ ᱤᱭᱩᱱᱤᱭᱚᱱ ᱡᱟᱦᱟᱸᱭ ᱢᱮᱱᱟᱜ ᱠᱚᱣᱟ, ᱪᱷᱟᱛᱨᱚ ᱜᱤᱫᱽᱨᱟᱹ ᱟᱨᱦᱚᱸ ᱞᱟᱹᱴᱩ ᱪᱮᱛᱟᱱ ᱞᱮᱵᱮᱞ ᱨᱮᱱ, ᱩᱯᱚᱨ ᱢᱚᱦᱚᱞ ᱨᱮᱱ, ᱩᱱᱠᱩ ᱠᱚ FIR ᱠᱟᱜᱼᱟ, ᱵᱟᱝᱢᱟ ᱱᱚᱝᱠᱟ ᱟᱸᱡᱚᱢᱚᱜ ᱠᱟᱱᱟ᱾ ᱛᱚ ᱱᱚᱣᱟ ᱜᱮ ᱠᱟᱛᱷᱟ ᱟᱸᱡᱚᱢ ᱟᱵᱚᱱ, ᱢᱩᱪᱟᱹᱫ ᱦᱟᱹᱨᱤᱡ ᱧᱮᱞ ᱛᱟᱵᱚᱱ ᱯᱮ, ᱵᱩᱡᱷᱟᱹᱣ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱛᱚ ᱪᱚᱞᱚ ᱮᱱᱠᱷᱟᱱ ᱢᱟᱲᱟᱝ ᱨᱮ, ᱯᱟᱹᱦᱤᱞ ᱨᱮ ᱩᱱᱤ ᱢᱟᱹᱭ ᱜᱤᱫᱽᱨᱟᱹᱣᱟᱜ ᱠᱟᱛᱷᱟ ᱵᱚᱱ ᱟᱸᱡᱚᱢ ᱯᱟᱦᱞᱟ᱾ ᱩᱱᱤ ᱢᱟᱹᱭ ᱜᱤᱫᱽᱨᱟᱹ ᱪᱮᱫ ᱮ ᱢᱮᱱᱫᱟ, ᱪᱮᱫ ᱞᱮᱠᱟᱱ ᱠᱟᱱ ᱡᱚᱞᱟ ᱠᱟᱛᱷᱟᱭ ᱢᱮᱱ ᱟᱠᱟᱫᱼᱟᱭ, ᱟᱯᱮ ᱜᱮ ᱵᱩᱡᱷᱟᱹᱣ ᱛᱟᱵᱚᱱ ᱯᱮ ᱡᱮ ᱟᱵᱚ ᱥᱟᱱᱛᱟᱞ ᱦᱚᱯᱚᱱ ᱪᱮᱛᱟᱱ ᱨᱮ ᱱᱩᱠᱩ ᱰᱩᱯᱞᱤᱠᱮᱴ ᱥᱟᱱᱛᱟᱞ, ᱠᱚᱱᱵᱷᱟᱨᱴᱮᱰ ᱥᱟᱱᱛᱟᱞ ᱛᱤᱱᱟᱹᱜ ᱜᱟᱱ ᱫᱩᱥᱢᱟᱱᱤ ᱟᱨ ᱥᱚᱛᱨᱩᱛᱟ ᱢᱮᱱᱟᱜ ᱛᱟᱠᱚᱣᱟ᱾ ᱛᱮᱦᱮᱧ ᱟᱵᱚ ᱧᱮᱞ ᱴᱷᱤᱠ ᱦᱩᱭᱩᱜ ᱛᱟᱵᱚᱱᱟ ᱡᱮ ᱚᱠᱚᱭ ᱠᱟᱱᱟᱭ ᱚᱨᱤᱡᱤᱱᱟᱞ, ᱚᱠᱚᱭ ᱠᱟᱱᱟᱭ ᱰᱩᱯᱞᱤᱠᱮᱴ᱾ ᱱᱤᱦᱟᱹᱛᱤ ᱧᱮᱞ ᱴᱷᱤᱠ ᱡᱟᱹᱨᱩᱲ ᱠᱟᱱᱟ᱾ ᱡᱩᱫᱤ ᱵᱟᱝᱵᱚᱱ ᱧᱮᱞ ᱴᱷᱤᱠ ᱠᱚᱣᱟ ᱥᱮ, ᱟᱵᱚᱣᱟᱜ ᱫᱮᱭᱟ ᱛᱟᱭᱱᱚᱢ ᱨᱮ ᱪᱷᱩᱨᱤ ᱛᱮᱠᱚ ᱥᱚᱵᱚᱜ ᱵᱚᱱᱟ᱾ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱡᱩᱫᱤ ᱟᱠᱚᱣᱟᱜ ᱠᱟᱛᱷᱟ ᱵᱟᱢ ᱟᱸᱡᱚᱢᱟ, ᱡᱮᱢᱚᱱ ᱱᱤᱭᱟᱹ ᱞᱟᱦᱟᱨᱤᱧ ᱞᱟᱹᱭᱟᱫ ᱯᱮ ᱛᱟᱦᱮᱱᱟ, ᱟᱵᱚᱨᱮᱱ ᱢᱟᱹᱡᱷᱤ ᱵᱟᱵᱟ ᱡᱟᱦᱟᱸ ᱢᱟᱱ ᱛᱟᱦᱟᱸ ᱠᱚ ᱫᱟᱞᱮᱫ ᱠᱚᱣᱟ, ᱟᱠᱚᱣᱟᱜ ᱠᱟᱛᱷᱟ ᱞᱮᱠᱟᱛᱮ ᱢᱟᱹᱡᱷᱤ ᱵᱟᱵᱟ ᱪᱟᱞᱟᱜ ᱦᱩᱭᱩᱜ ᱛᱟᱭᱟ, ᱟᱨ ᱵᱟᱝᱠᱷᱟᱱ ᱠᱚ ᱫᱟᱞᱮᱭᱟ ᱛᱚᱞᱮᱭᱟ ᱠᱚ᱾ ᱡᱟᱦᱟᱸ ᱫᱚ ᱠᱤᱪᱷᱩ ᱫᱤᱱ ᱢᱟᱲᱟᱝ ᱨᱮ ᱜᱳᱰᱰᱟ ᱡᱮᱞᱟ ᱨᱮᱱᱟᱜ ᱤᱧ ᱞᱟᱹᱭᱟᱫ ᱯᱮ ᱛᱟᱦᱮᱸᱫ, ᱪᱮᱫ ᱞᱮᱠᱟ ᱢᱟᱹᱡᱷᱤ ᱵᱟᱵᱟ ᱠᱚ ᱫᱟᱞ ᱞᱮᱫᱮᱭᱟ ᱴᱟᱱᱟ ᱦᱤᱪᱲᱟ ᱥᱚᱨᱦᱟᱭ ᱮᱱᱮᱡ ᱠᱟᱨᱚᱱᱟᱜ ᱛᱮ᱾ ᱰᱩᱯᱞᱤᱠᱮᱴ ᱥᱟᱱᱛᱟᱞᱟᱜ ᱥᱟᱪᱟᱭ ᱫᱚ ᱟᱯᱮ ᱵᱟᱲᱟᱭ ᱠᱟᱛᱟ ᱵᱚᱱ ᱯᱮ, ᱟᱨ ᱩᱱᱠᱩ ᱴᱷᱮᱱ ᱠᱷᱚᱱ ᱥᱟᱵᱫᱷᱟᱱ ᱨᱮ, ᱥᱚᱛᱚᱨᱠ ᱨᱮ ᱛᱟᱦᱮᱱ ᱛᱟᱵᱚᱱ ᱯᱮ᱾ ᱛᱚ ᱪᱚᱞᱚ ᱮᱱᱠᱷᱟᱱ ᱱᱩᱭ ᱢᱟᱹᱭ ᱜᱤᱫᱽᱨᱟᱹ ᱠᱟᱛᱷᱟ ᱵᱚᱱ ᱟᱸᱡᱚᱢ ᱠᱟᱜ ᱞᱮ, ᱚᱱᱟ ᱛᱟᱵᱚᱱ ᱠᱟᱛᱷᱟ ᱠᱟᱱᱟ, ᱴᱷᱤᱠ ᱜᱮᱭᱟ? ᱦᱮᱞᱳ, ᱥᱟᱱᱟᱢ ᱠᱚ ᱡᱚᱦᱟᱨ ᱜᱮ᱾ ᱟᱵᱚ ᱡᱟᱹᱱᱤᱡ ᱥᱟᱱᱟᱢ ᱦᱚᱲ ᱜᱮᱵᱚᱱ ᱧᱮᱞ ᱠᱟᱫᱟ ᱥᱳᱥᱟᱞ ᱢᱤᱰᱤᱭᱟ ᱨᱮ ᱢᱤᱫᱴᱮᱱ ᱯᱷᱳᱴᱳ ᱥᱮ ᱵᱷᱤᱰᱤᱭᱳ ᱟᱹᱰᱤ ᱛᱮᱡᱤ ᱥᱮ ᱵᱷᱟᱭᱨᱟᱞᱚᱜ ᱠᱟᱱᱟ, ᱡᱟᱦᱟᱸ ᱫᱚ ᱪᱮᱨᱟᱱ ᱰᱤᱥᱴᱨᱤᱠᱴ ᱨᱮᱱᱟᱜ ᱨᱟᱱᱤᱠᱟᱛᱟ ᱠᱚᱞᱮᱡᱽ ᱨᱮᱱ ᱥᱴᱩᱰᱮᱱᱴ ᱠᱚ ᱨᱮᱞᱤ ᱠᱟᱫᱟ᱾ ᱟᱨ ᱚᱱᱟ ᱨᱮᱞᱤ ᱫᱚ ᱥᱴᱩᱰᱮᱱᱴ ᱠᱚᱣᱟᱜ ᱛᱟᱦᱮᱸ ᱠᱟᱱᱟ᱾ ᱟᱨ ᱚᱸᱰᱮ ᱫᱚ ᱡᱟᱶᱟᱭ ᱠᱚᱲᱟ ᱵᱟᱹᱦᱩ ᱠᱩᱲᱤ ᱡᱟᱦᱟᱸᱭ ᱢᱮᱱᱟᱜ ᱠᱤᱱᱟ, ᱚᱱᱟ ᱫᱚ ᱠᱷᱨᱤᱥᱴᱟᱱ ᱰᱨᱮᱥ ᱠᱚ ᱦᱚᱨᱚᱜ ᱦᱚᱪᱚ ᱠᱟᱜ ᱠᱤᱱᱟ᱾ ᱛᱚ ᱱᱚᱣᱟ ᱵᱤᱥᱚᱭ ᱛᱮ ᱱᱤᱛᱚᱜ ᱟᱹᱰᱤ ᱢᱟᱨᱟᱝ ᱠᱚᱱᱴᱨᱳᱵᱷᱟᱨᱥᱤ ᱩᱰᱩᱠ ᱠᱟᱱᱟ ᱤᱥᱟᱹᱭ ᱵᱤᱫᱤᱱ ᱨᱮᱱᱟᱜ, ᱠᱤ ᱤᱥᱟᱹᱭ ᱦᱚᱲ ᱢᱤᱫᱴᱮᱱ ᱥᱟᱱᱛᱟᱞ ᱥᱚᱢᱟᱡᱽ ᱨᱮᱱᱟᱜ ᱠᱟᱞᱪᱟᱨ ᱠᱚ ᱚᱯᱚᱢᱟᱱ ᱫᱟ ᱢᱮᱱᱛᱮ᱾ ᱱᱚᱰᱮ ᱥᱟᱹᱨᱤ ᱜᱟᱞᱟᱛ ᱠᱟᱫᱟ ᱠᱚ ᱥᱴᱩᱰᱮᱱᱴ, ᱵᱷᱩᱞ ᱠᱟᱫᱟ ᱠᱚ᱾ ᱱᱚᱣᱟ ᱡᱚᱛᱚ ᱦᱚᱲ ᱵᱚᱱ ᱧᱮᱞ ᱫᱟᱲᱮᱭᱟᱜ ᱠᱟᱱᱟ, ᱢᱟᱱᱟᱜ ᱠᱟᱹᱱᱟᱹᱧ ᱥᱴᱩᱰᱮᱱᱴ ᱠᱚᱣᱟᱜ ᱵᱷᱩᱞ ᱢᱮᱱᱟᱜᱼᱟ᱾ ᱵᱤᱫᱤᱱ ᱠᱚᱣᱟᱜ ᱰᱨᱮᱥ ᱦᱚᱨᱚᱜ ᱡᱟᱹᱨᱩᱲ ᱛᱟᱦᱮᱸ ᱠᱟᱱᱟ, ᱡᱟᱶᱟᱭ ᱠᱚᱲᱟ ᱵᱟᱹᱦᱩ ᱠᱩᱲᱤ ᱤᱥᱟᱹᱭᱟᱜ ᱰᱨᱮᱥ ᱠᱚ ᱫᱮᱠᱷᱟᱣ ᱠᱟᱫᱟ ᱥᱮ ᱠᱚ ᱦᱚᱨᱚᱜ ᱦᱚᱪᱚ ᱠᱟᱫ ᱠᱤᱱᱟ, ᱱᱚᱣᱟ ᱜᱟᱞᱟᱛ ᱜᱮ, ᱤᱧ ᱦᱚᱧ ᱢᱟᱱᱟᱜ ᱠᱟᱱᱟ᱾ ᱥᱮ ᱱᱚᱣᱟ ᱫᱤᱥᱚᱢ ᱨᱮᱱ ᱦᱚᱲ ᱡᱚᱛᱚ ᱦᱚᱲ ᱜᱮᱵᱚᱱ ᱵᱟᱲᱟᱭ ᱜᱮᱭᱟ, ᱧᱮᱞ ᱫᱟᱵᱚᱱ᱾ ᱠᱤᱱᱛᱩ ᱟᱵᱚ ᱡᱩᱫᱤ ᱵᱚᱱ ᱧᱮᱞ ᱫᱟ ᱱᱚᱣᱟ ᱡᱤᱱᱤᱥ ᱵᱟᱹᱲᱤᱡ ᱜᱮᱭᱟ, ᱩᱱᱠᱩ ᱠᱚ ᱟᱯᱞᱳᱰ ᱠᱮᱫᱟ ᱡᱚᱠᱷᱚᱱ ᱥᱳᱥᱟᱞ ᱢᱤᱰᱤᱭᱟ ᱨᱮ, ᱛᱚ ᱚᱱᱟ ᱜᱟᱞᱟᱛ ᱡᱤᱱᱤᱥ ᱟᱵᱚ ᱤᱱᱟᱹᱜ ᱟᱸᱴ ᱵᱷᱟᱭᱨᱟᱞ ᱨᱮᱱᱟᱜ ᱡᱟᱹᱨᱩᱲ ᱪᱮᱫ ᱛᱟᱦᱮᱸ ᱠᱟᱱᱟ? ᱱᱚᱛᱮ ᱫᱚᱵᱚᱱ ᱢᱮᱱᱫᱟ ᱚᱱᱟ ᱨᱮᱞᱤ ᱠᱷᱟᱹᱛᱤᱨ ᱩᱱᱠᱩ ᱤᱥᱟᱹᱭ ᱫᱚ ᱥᱟᱱᱛᱟᱞ ᱠᱟᱞᱪᱟᱨ ᱨᱮᱱᱟᱜ ᱱᱤᱛᱤ ᱱᱤᱭᱚᱢ ᱠᱚ ᱡᱚᱢ ᱪᱟᱵᱟᱭᱮᱫᱟ᱾ ᱱᱚᱛᱮ ᱫᱚ ᱚᱱᱠᱟ ᱵᱚᱱ ᱨᱚᱲ ᱮᱫᱟ᱾ ᱟᱨ ᱱᱚᱛᱮ ᱫᱚ ᱵᱷᱟᱹᱨ ᱵᱷᱟᱹᱨ ᱛᱮ ᱚᱱᱟ ᱵᱷᱤᱰᱤᱭᱳ ᱜᱮ ᱥᱟᱵ ᱨᱟᱠᱟᱵ ᱥᱟᱵ ᱨᱟᱠᱟᱵ ᱛᱮᱵᱚᱱ ᱵᱮᱱᱟᱣ ᱮᱫᱟ᱾ ᱡᱚᱛᱚ ᱠᱨᱤᱭᱮᱴᱟᱨ ᱞᱮᱠᱟ ᱠᱚ ᱵᱮᱱᱟᱣ ᱠᱟᱫᱟ᱾ ᱤᱧ ᱧᱮᱞ ᱠᱟᱫᱟ, ᱡᱟᱦᱟᱸ ᱡᱟᱹᱱᱤᱡ ᱡᱟᱥᱴᱤᱥ ᱯᱷᱚᱨ ᱥᱟᱱᱛᱟᱞ ᱞᱟᱹᱜᱤᱫ ᱡᱟᱥᱴᱤᱥ ᱨᱮ ᱡᱟᱹᱱᱤᱡ ᱤᱱᱟᱹᱜ ᱜᱟᱱ ᱦᱚᱲ ᱵᱷᱤᱰᱤᱭᱳ ᱵᱟᱠᱚ ᱵᱮᱱᱟᱣ ᱠᱟᱫᱟ, ᱤᱱᱟᱹᱜ ᱜᱟᱱ ᱦᱚᱲ ᱡᱟᱹᱱᱤᱡ ᱚᱱᱟ ᱦᱮᱥᱴᱮᱜ ᱵᱟᱠᱚ ᱞᱟᱜᱟᱣ ᱠᱟᱫᱟ᱾ ᱵᱟᱴ ᱱᱤᱭᱟᱹ ᱵᱷᱤᱰᱤᱭᱳ ᱚᱠᱟ ᱦᱤᱞᱳᱜ ᱵᱷᱟᱭᱨᱟᱞ ᱠᱟᱱᱟ ᱥᱮ ᱚᱠᱟ ᱦᱤᱞᱳᱜ ᱠᱚ ᱟᱯᱞᱳᱰ ᱠᱟᱫᱟ ᱯᱷᱮᱥᱵᱩᱠ ᱨᱮ ᱨᱮᱞᱤ ᱨᱮᱱᱟᱜ, ᱤᱱᱟᱹᱜ ᱰᱷᱮᱨ ᱠᱨᱤᱭᱮᱴᱟᱨ ᱠᱚ ᱵᱮᱱᱟᱣ ᱠᱟᱫᱟ, ᱠᱟᱹᱴᱤᱡ ᱠᱷᱚᱱ ᱠᱟᱹᱴᱤᱡ, ᱞᱟᱹᱴᱩ ᱠᱷᱚᱱ ᱞᱟᱹᱴᱩ ᱠᱚ᱾ ᱱᱚᱣᱟ ᱡᱤᱱᱤᱥ ᱟᱵᱚ ᱢᱚᱛᱚᱡ ᱨᱮᱜᱮ ᱵᱚᱱ ᱠᱚᱱᱴᱨᱳᱞ ᱫᱟᱲᱮ ᱠᱮᱭᱟ᱾ ᱢᱮᱱ ᱞᱮᱠᱷᱟᱡ ᱡᱚᱵ ᱧᱮᱞ ᱠᱮᱫᱟ ᱜᱟᱞᱟᱛ ᱜᱮᱭᱟ, ᱛᱚ ᱚᱱᱛᱮᱱ ᱠᱚ ᱥᱴᱩᱰᱮᱱᱴ ᱩᱱᱠᱩ ᱠᱚᱞ ᱠᱟᱛᱮ ᱥᱮ ᱢᱮᱥᱮᱡᱽ ᱠᱟᱛᱮ ᱢᱚᱡᱽ ᱛᱮ ᱵᱩᱡᱷᱟᱹᱣ ᱠᱚ ᱨᱮᱱᱟᱜ ᱡᱟᱹᱨᱩᱲ ᱛᱟᱦᱮᱸ ᱠᱟᱱᱟ᱾ ᱱᱚᱣᱟ ᱫᱚ ᱤᱢᱤᱰᱤᱭᱮᱴᱞᱤ ᱰᱤᱞᱤᱴ ᱯᱮ, ᱪᱮᱫᱟᱜ ᱡᱮ ᱱᱚᱣᱟ ᱠᱷᱟᱹᱛᱤᱨ ᱥᱚᱢᱟᱡᱽ ᱨᱮ ᱢᱤᱫᱴᱮᱱ ᱵᱟᱹᱲᱤᱡ ᱢᱮᱥᱮᱡᱽ ᱯᱟᱥᱱᱟᱜ ᱠᱟᱱᱟ ᱢᱮᱱᱛᱮ, ᱥᱮ ᱟᱵᱚ ᱥᱟᱱᱛᱟᱞ ᱨᱮᱱᱟᱜ ᱨᱤᱛᱤ ᱱᱤᱭᱚᱢ ᱱᱚᱣᱟ ᱫᱚ ᱵᱟᱝ ᱠᱟᱱᱟ᱾ ᱵᱷᱩᱞ ᱠᱮᱫᱟ ᱯᱮ, ᱴᱷᱤᱠ ᱠᱟᱛᱷᱟ, ᱱᱚᱣᱟ ᱰᱤᱞᱤᱴ ᱯᱮ᱾ ᱵᱟᱝ, ᱚᱱᱟ ᱡᱤᱱᱤᱥ ᱜᱚᱴᱟ ᱠᱚ ᱯᱷᱟᱭᱞᱟᱣ ᱠᱮᱫᱟ ᱮᱠᱫᱚᱢ᱾ ᱱᱚᱛᱮ ᱫᱚᱠᱚ ᱢᱮᱱᱫᱟ, ᱟᱵᱚ ᱠᱚ ᱱᱚᱛᱮ ᱫᱚᱵᱚᱱ ᱢᱮᱱᱫᱟ ᱠᱤ ᱱᱚᱣᱟ ᱠᱷᱟᱹᱛᱤᱨ ᱠᱟᱞᱪᱟᱨ ᱨᱮ ᱮᱯᱷᱮᱠᱴ ᱯᱟᱲᱟᱜ ᱠᱟᱱᱟ, ᱵᱟᱹᱲᱤᱡ ᱢᱮᱥᱮᱡᱽ ᱦᱤᱡᱩᱜ ᱠᱟᱱᱟ, ᱥᱟᱱᱛᱟᱞ ᱥᱚᱢᱟᱡᱽ ᱵᱚᱫᱱᱟᱢᱚᱜ ᱠᱟᱱᱟ, ᱟᱨ ᱱᱚᱛᱮ ᱫᱚ ᱟᱵᱚ ᱥᱟᱱᱛᱟᱞ ᱜᱮ ᱚᱱᱟ ᱴᱷᱤᱠ ᱛᱮᱠᱚ ᱵᱷᱟᱭᱨᱟᱞ ᱠᱮᱫᱟ᱾ ᱱᱚᱰᱮ ᱢᱟ ᱫᱤᱠᱩ ᱢᱤᱰᱤᱭᱟ ᱢᱟ ᱵᱟᱪᱚᱝ ᱠᱚ ᱠᱚᱵᱷᱟᱨ ᱞᱟᱦᱟ ᱠᱟᱜ, ᱥᱮ ᱫᱤᱠᱩ ᱢᱟ ᱥᱟᱵ ᱠᱟᱛᱮ ᱵᱟᱠᱚ ᱵᱮᱱᱟᱣ ᱞᱟᱦᱟ ᱠᱟᱜ, ᱟᱵᱚ ᱥᱟᱱᱛᱟᱞ ᱠᱚ ᱵᱮᱱᱟᱣ ᱠᱟᱫᱟ᱾ ᱠᱚᱢ ᱥᱮ ᱠᱚᱢ ᱚᱱᱟ 1 ᱢᱤᱞᱤᱭᱚᱱ ᱠᱷᱚᱱ ᱯᱟᱥᱮᱡ ᱪᱮᱛᱟᱱ ᱜᱮ ᱦᱚᱲ ᱵᱷᱤᱰᱤᱭᱳ ᱠᱚ ᱵᱮᱱᱟᱣ ᱠᱟᱫᱟ, ᱩᱱᱟᱹᱜ ᱜᱟᱱ ᱵᱷᱟᱭᱨᱟᱞ ᱠᱟᱱᱟ, ᱩᱱᱟᱹᱜ ᱴᱨᱮᱱᱰᱤᱝ ᱨᱮ ᱱᱤᱛᱚᱜ ᱪᱟᱞᱟᱜ ᱠᱟᱱᱟ᱾ ᱱᱩᱭ ᱴᱷᱮᱡ ᱠᱷᱚᱡ ᱦᱟᱹᱱᱤ ᱴᱷᱮᱡ ᱥᱮᱭᱟᱨ ᱢᱮ, ᱵᱮᱱᱟᱣ ᱢᱮ, ᱚᱱᱟ ᱵᱤᱥᱚᱭ ᱛᱮᱠᱚ ᱵᱮᱱᱟᱣ ᱮᱫᱟ᱾ ᱮᱠᱫᱚᱢ ᱱᱚᱣᱟ ᱫᱚ ᱮᱠᱫᱚᱢ ᱱᱤᱡᱮᱨ ᱛᱮ ᱱᱤᱡᱮᱨ ᱜᱮ ᱜᱟᱞᱟᱛ ᱦᱩᱭᱱᱟ᱾ ᱢᱚᱛᱞᱚᱵ ᱩᱱᱠᱩ ᱢᱟᱠᱚ ᱵᱷᱩᱞ, ᱩᱱᱠᱩ ᱠᱷᱚᱱ ᱞᱟᱹᱴᱩ ᱵᱷᱩᱞ ᱱᱩᱠᱩ ᱠᱨᱤᱭᱮᱴᱟᱨ ᱠᱚ ᱠᱟᱱᱟ ᱵᱚᱱ, ᱠᱨᱤᱭᱮᱴᱟᱨ ᱠᱚᱣᱟᱜ ᱠᱟᱱᱟ᱾ ᱵᱩᱡᱷᱟᱹᱣ ᱫᱟᱲᱮᱭᱟᱜ ᱠᱟᱱᱟᱢ ᱱᱚᱣᱟ ᱡᱤᱱᱤᱥ ᱵᱷᱩᱞ ᱜᱮᱭᱟ, ᱥᱚᱢᱟᱡᱽ ᱨᱮ ᱵᱟᱹᱲᱤᱡ ᱢᱮᱥᱮᱡᱽ ᱯᱟᱥᱱᱟᱜ ᱠᱟᱱᱟ, ᱛᱚ ᱢᱚᱡᱽ ᱢᱚᱡᱽ ᱛᱮ ᱩᱱᱠᱩ ᱯᱷᱳᱱ ᱠᱟᱛᱮ ᱵᱩᱡᱷᱟᱹᱣ ᱠᱚ ᱥᱮ ᱢᱮᱛᱟ ᱠᱚ ᱠᱷᱟᱡ, ᱰᱤᱞᱤᱴ ᱟᱯᱮ ᱱᱚᱣᱟ, ᱟᱸᱡᱚᱢ ᱜᱮᱭᱟ ᱠᱚ, ᱵᱩᱡᱷᱟᱹᱣ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱩᱱᱤ ᱢᱟᱹᱭ ᱜᱤᱫᱽᱨᱟᱹᱣᱟᱜ ᱵᱤᱴᱤ ᱜᱤᱫᱽᱨᱟᱹᱣᱟᱜ ᱟᱯᱮ ᱯᱮ ᱟᱸᱡᱚᱢ ᱠᱮᱫᱟ, ᱠᱟᱛᱷᱟ ᱯᱮ ᱟᱸᱡᱚᱢ ᱠᱮᱫᱟ, ᱛᱟᱦᱚᱞᱮ ᱛᱤᱱᱟᱹᱜ ᱠᱟᱡᱟᱠ ᱥᱚᱛᱨᱩᱛᱟ ᱥᱮ ᱫᱩᱥᱢᱟᱱᱤ ᱠᱚ ᱠᱟᱹᱢᱤᱭᱮᱫᱟ, ᱴᱷᱤᱠ ᱜᱮᱭᱟ, ᱟᱸᱡᱚᱢ ᱠᱮᱫ ᱜᱮᱭᱟ ᱯᱮ᱾ ᱛᱚ ᱪᱚᱞᱚ ᱮᱱᱠᱷᱟᱱ ᱱᱩᱠᱩ ᱪᱮᱛᱟᱱ ᱛᱮᱜᱮ, ᱱᱩᱠᱩ ᱡᱟᱦᱟᱸ ᱛᱤᱱᱟᱹᱜ ᱨᱟᱱᱤᱠᱩᱴᱟ ᱠᱚᱞᱮᱡᱽ ᱨᱮᱱ ᱡᱟᱦᱟᱸ ᱛᱤᱱᱟᱹᱜ ᱥᱴᱩᱰᱮᱱᱴ ᱢᱮᱱᱟᱜ ᱠᱚᱣᱟ, ᱱᱩᱠᱩ ᱪᱮᱛᱟᱱ ᱛᱮ ᱠᱟᱨᱣᱟᱭ, FIR ᱠᱚᱨᱟᱣ ᱦᱩᱭ ᱠᱟᱱᱟ ᱩᱯᱚᱨ ᱢᱚᱦᱚᱞ ᱠᱷᱚᱡ, ᱵᱟᱝᱢᱟ ᱱᱚᱝᱠᱟ ᱟᱸᱡᱚᱢᱚᱜ ᱠᱟᱱᱟ᱾ ᱛᱚ ᱪᱚᱞᱚ ᱚᱱᱟ ᱜᱮ ᱢᱤᱫ ᱵᱟᱨ ᱠᱟᱛᱷᱟ ᱵᱚᱱ ᱟᱸᱡᱚᱢᱟ, ᱚᱱᱟ ᱛᱟᱭᱱᱚᱢ ᱵᱚᱱ ᱠᱟᱛᱷᱟᱜ ᱠᱟᱱᱟ, ᱴᱷᱤᱠ ᱜᱮᱭᱟ᱾ ᱡᱮ ᱚᱠᱟ ᱫᱚ ᱦᱩᱭ ᱞᱮᱱ ᱨᱟᱱᱤᱠᱟᱛᱟ ᱨᱮ ᱥᱟᱱᱛᱟᱞ ᱠᱟᱞᱪᱟᱨ ᱨᱮᱞᱤ, ᱱᱚᱣᱟ ᱨᱮᱞᱤ ᱠᱮᱫᱟ ᱠᱚ ᱡᱮ ᱱᱩᱠᱩ ᱢᱟᱠᱚ ᱜᱟᱹᱞᱛᱤ ᱠᱮᱫ ᱜᱮ, ᱜᱟᱹᱞᱛᱤ ᱢᱟ ᱡᱮ ᱱᱚᱣᱟ ᱚᱞ ᱨᱮᱠᱚ ᱜᱟᱹᱞᱛᱤ ᱠᱮᱫᱟ᱾ ᱛᱚ ᱱᱚᱣᱟ ᱨᱮᱱ ᱜᱮ ᱱᱟᱦᱟᱜ ᱱᱚᱝᱠᱟ ᱵᱟᱰᱟᱭ ᱧᱟᱢᱚᱜ ᱠᱟᱱᱟ ᱡᱮ ᱱᱩᱠᱩ ᱫᱚᱠᱚ FIR ᱦᱚᱪᱚ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱱᱚᱣᱟ ᱥᱠᱨᱤᱱ ᱨᱮ, ᱟᱨ ᱱᱚᱰᱮ ᱪᱮᱫ ᱠᱚ ᱚᱞ ᱠᱟᱜᱼᱟ ᱟᱯᱮ ᱧᱮᱞ ᱛᱟᱵᱚᱱ ᱯᱮ ᱢᱚᱡᱽ ᱛᱮ ᱟᱨ ᱯᱟᱲᱦᱟᱣ ᱛᱟᱵᱚᱱ ᱯᱮ᱾ ᱵᱟᱰᱟᱭ ᱧᱟᱢᱚᱜ ᱠᱟᱱᱟ ᱱᱩᱠᱩ ᱫᱚ ᱦᱟᱱᱛᱮ ᱟᱯᱟᱨ ᱟᱥᱟᱢ ᱥᱮᱫ ᱨᱮᱱ ᱠᱟᱱᱟ ᱠᱚ᱾ ᱛᱚ ᱵᱟᱠᱚ ᱥᱟᱦᱟᱣ ᱞᱮᱫ ᱛᱮ ᱱᱩᱠᱩ ᱠᱚ FIR ᱦᱚᱪᱚᱭᱮᱱᱟ᱾ ᱜᱟᱛᱮ ᱠᱚ, ᱱᱚᱣᱟ ᱫᱚ ᱟᱹᱰᱤ ᱢᱟᱨᱟᱝ ᱫᱩᱠ ᱠᱟᱛᱷᱟ ᱠᱟᱱ ᱜᱮᱭᱟ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱟᱸᱡᱚᱢ ᱠᱮᱫᱟ, ᱩᱱᱤ ᱟᱥᱟᱢ ᱨᱮᱱ ᱵᱚᱭᱦᱟᱭ ᱞᱟᱹᱭ ᱠᱮᱫ ᱜᱮᱭᱟ ᱡᱮ ᱵᱚᱞᱮ ᱩᱱᱠᱩ ᱪᱮᱛᱟᱱ ᱛᱮ ᱞᱤᱜᱟᱞ ᱮᱠᱥᱮᱱ, FIR ᱦᱩᱭ ᱠᱟᱱᱟ᱾ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱟᱨ ᱮᱠᱥᱮᱱ ᱦᱳᱱᱟ ᱪᱟᱦᱤᱭᱮ, FIR ᱦᱳᱱᱟ ᱪᱟᱦᱤᱭᱮ, ᱠᱟᱫᱟᱢ ᱨᱟᱠᱟᱵ ᱡᱟᱹᱨᱩᱲ ᱠᱟᱱᱟ, ᱮᱠᱥᱮᱱ ᱦᱟᱛ ᱡᱟᱹᱨᱩᱲ ᱠᱟᱱᱟ᱾ ᱠᱟᱨᱚᱱ ᱪᱮᱫᱟᱜ ᱥᱮ ᱵᱚᱭᱦᱟ, ᱟᱨ ᱵᱟᱠᱷᱟᱱ ᱱᱩᱠᱩ ᱵᱟᱝᱠᱚ ᱟᱹᱠᱤᱞᱚᱜᱼᱟ᱾ ᱟᱵᱚᱣᱟᱜ ᱡᱟᱦᱟᱸ ᱴᱨᱮᱰᱤᱥᱚᱱᱟᱞ ᱰᱨᱮᱥ ᱠᱟᱱ ᱛᱟᱵᱚᱱᱟ, ᱥᱮ ᱟᱵᱚᱣᱟᱜ ᱡᱟᱦᱟᱸ ᱠᱟᱞᱪᱟᱨ ᱠᱟᱱ ᱛᱟᱵᱚᱱᱟ, ᱥᱮ ᱟᱵᱚᱣᱟᱜ ᱨᱤᱛᱤ ᱨᱮᱣᱟᱡᱽ ᱥᱤᱥᱴᱮᱢ ᱠᱟᱱ ᱛᱟᱵᱚᱱᱟ, ᱚᱱᱟ ᱪᱮᱛᱟᱱ ᱛᱮ ᱱᱩᱠᱩ ᱠᱚ ᱠᱷᱮᱞᱣᱟᱲᱮᱫ ᱠᱟᱱᱟ᱾ ᱱᱚᱣᱟ ᱫᱚ ᱜᱟᱞᱟᱛ ᱠᱟᱱᱟ ᱥᱮ ᱵᱚᱭᱦᱟ? ᱛᱮᱦᱮᱧ ᱟᱠᱚᱨᱮᱱ ᱯᱷᱟᱫᱟᱨ ᱯᱟᱥᱴᱚᱨ ᱱᱤᱭᱮᱛᱮ, ᱟᱠᱚᱣᱟᱜ ᱰᱨᱮᱥ ᱱᱤᱭᱮᱛᱮ ᱱᱤᱛᱚᱝ ᱡᱩᱫᱤ ᱟᱢ ᱡᱩᱫᱤ ᱡᱟᱦᱟᱱᱟᱜ ᱡᱩᱫᱤᱢ ᱪᱷᱮᱲᱠᱷᱟᱱᱤ ᱞᱮᱠᱷᱟᱡ, ᱥᱮ ᱡᱟᱦᱟᱱᱟᱜ ᱡᱩᱫᱤᱢ ᱞᱚᱲᱟ ᱪᱚᱲᱟ ᱞᱮᱠᱷᱟᱡ, ᱥᱮ ᱡᱟᱦᱟᱱᱟᱜ ᱟᱢ ᱛᱷᱚᱲᱟ ᱜᱟᱱ ᱢᱟᱡᱟᱠ ᱮᱢ ᱩᱲᱟᱹᱣ ᱞᱮᱠᱷᱟᱡ, ᱟᱢ ᱪᱮᱫ ᱞᱮᱠᱟ ᱠᱟᱛᱮ ᱠᱚ ᱟᱲᱟᱜ ᱢᱮᱭᱟ, ᱚᱱᱠᱟ ᱠᱟᱛᱮ ᱠᱚ ᱟᱲᱟᱜ ᱢᱮᱭᱟ᱾ ᱱᱚᱣᱟ ᱫᱚ ᱥᱟᱹᱨᱤ ᱠᱟᱛᱷᱟ ᱠᱟᱱᱟ᱾ ᱛᱚᱵᱮ ᱡᱮᱢᱚᱱ ᱟᱠᱚ ᱵᱟᱠᱚ ᱟᱲᱟᱜ ᱮᱫ ᱵᱚᱱᱟ, ᱴᱷᱤᱠ ᱚᱱᱠᱟ ᱜᱮ ᱟᱠᱚ ᱦᱚᱸ ᱡᱟᱵ ᱠᱚ ᱵᱟᱹᱲᱤᱡ ᱟᱠᱟᱫᱼᱟ, ᱟᱠᱚ ᱦᱚᱸ ᱵᱟᱝᱵᱚᱱ ᱟᱲᱟᱜ ᱠᱚᱣᱟ᱾ ᱥᱤᱠᱷᱱᱟᱹᱛ ᱵᱷᱟᱞᱤ ᱢᱚᱛᱚ ᱮᱢ ᱠᱟᱛᱮ ᱜᱮᱵᱚᱱ ᱟᱲᱟᱜ ᱠᱚᱣᱟ, ᱟᱨ ᱵᱟᱝᱠᱷᱟᱱ ᱵᱟᱝᱵᱚᱱ ᱟᱲᱟᱜ ᱠᱚᱣᱟ, ᱟᱨ ᱵᱟᱝᱠᱷᱟᱱ ᱟᱵᱚᱣᱟᱜ ᱥᱚᱱᱢᱟᱱ ᱪᱮᱫ ᱦᱚᱸ ᱵᱟᱝ ᱛᱟᱦᱮᱱ ᱠᱟᱱᱟ ᱵᱚᱭᱦᱟ᱾ ᱠᱟᱛᱷᱟ ᱫᱚ ᱱᱚᱣᱟ ᱠᱟᱱᱟ᱾ ᱛᱚ ᱪᱚᱞᱚ ᱮᱱᱠᱷᱟᱱ ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱱᱤᱦᱟᱹᱛ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ, ᱴᱷᱤᱠ ᱜᱮᱭᱟ, ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱟᱨ ᱧᱟᱯᱟᱢ ᱟᱵᱚᱱ ᱱᱮᱠᱥᱴ ᱫᱟᱨᱟᱭ ᱠᱟᱱ ᱫᱷᱟᱢᱟᱠᱟᱫᱟᱨ ᱵᱷᱤᱰᱤᱭᱳ ᱱᱤᱭᱮᱛᱮ᱾ ᱢᱟ ᱛᱚᱵᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾